ᱦᱮᱞᱳ ᱜᱟᱛᱮ ᱠᱚ, ᱜᱩᱰ ᱢᱚᱨᱱᱤᱝ᱾ ᱛᱚ ᱫᱩᱞᱟᱹᱲᱤᱭᱟᱹ ᱠᱚ, ᱛᱤᱦᱤᱧ ᱫᱚ ᱪᱟᱞᱟᱣ ᱦᱩᱭᱩᱜ ᱠᱟᱱᱟ ᱥᱮᱞᱩᱱ ᱩᱵ ᱠᱟᱹᱯᱪᱤ ᱞᱟᱹᱜᱤᱫ᱾ ᱛᱚ ᱯᱷᱟᱭᱱᱟᱞᱤ ᱫᱩᱞᱟᱹᱲᱤᱭᱟᱹ ᱠᱚᱧ ᱛᱤᱭᱟᱹᱜ ᱠᱮᱜᱼᱟ ᱨᱟᱡᱮᱱᱫᱨ ᱦᱮᱭᱟᱨ ᱠᱟᱴᱤᱝ ᱥᱮᱞᱩᱱ᱾ ᱛᱚ ᱫᱩᱞᱟᱹᱲᱤᱭᱟᱹ ᱠᱚ, ᱧᱮᱞ ᱫᱟᱲᱮᱭᱟᱜ ᱵᱚᱱ ᱛᱤᱱᱟᱹᱜ ᱞᱟᱹᱴᱩ ᱞᱟᱹᱴᱩ ᱦᱟᱸᱜ ᱮᱠᱫᱚᱢ ᱛᱮ ᱩᱵ ᱦᱟᱨᱟᱣ ᱟᱠᱟᱱ ᱛᱤᱧᱟ᱾ ᱟᱫᱚ ᱛᱤᱦᱤᱧ ᱱᱚᱣᱟ ᱜᱮ ᱦᱟᱸᱜ ᱢᱟᱨᱟᱢᱟᱛ ᱦᱩᱭᱩᱜᱼᱟ᱾ ᱛᱚ ᱯᱷᱟᱭᱱᱟᱞᱤ ᱫᱩᱞᱟᱹᱲᱤᱭᱟᱹ ᱠᱚ, ᱩᱵ ᱠᱟᱹᱯᱪᱤ ᱦᱩᱭᱱᱟ ᱟᱨ ᱧᱮᱞ ᱫᱟᱲᱮᱭᱟᱜ ᱯᱮ ᱱᱚᱰᱮ ᱩᱵ ᱠᱟᱹᱯᱪᱤ ᱠᱮ ᱵᱟᱫ ᱚᱠᱟ ᱞᱮᱠᱟᱧ ᱧᱮᱞᱚᱜ ᱠᱟᱱᱟ᱾ ᱟᱨ ᱡᱟᱦᱟᱸᱭ ᱱᱩᱭ ᱵᱚᱱ ᱧᱮᱞᱮ ᱠᱟᱱ ᱟᱡ ᱛᱮ ᱜᱩᱪᱩᱭ ᱠᱟᱹᱯᱪᱤᱜ ᱠᱟᱱ, ᱱᱩᱭ ᱫᱚ ᱠᱟᱱᱟᱭ ᱯᱟᱹᱱᱰᱩ᱾ ᱯᱟᱹᱱᱰᱩ ᱫᱚ ᱱᱚᱣᱟ ᱞᱟᱹᱜᱤᱫ ᱞᱮ ᱢᱮᱛᱟᱭ ᱛᱟᱦᱮᱱᱟ ᱪᱮᱫᱟᱜ ᱥᱮ ᱱᱩᱭᱟᱜ ᱩᱵ ᱯᱟᱹᱱᱰᱩ ᱜᱮᱛᱟᱭᱟ᱾ ᱟᱨ ᱜᱟᱛᱮ ᱠᱚ, ᱱᱩᱭ ᱟᱡ ᱛᱮ ᱤᱥᱞᱤᱭᱮ ᱠᱟᱹᱯᱪᱤᱜ ᱠᱟᱱᱟᱭ᱾ ᱯᱚᱭᱥᱟ ᱫᱚ ᱢᱮᱱᱟᱜ ᱜᱮᱛᱟᱭᱟ, ᱢᱮᱱᱠᱷᱟᱱ ᱯᱚᱭᱥᱟᱭ ᱵᱟᱧᱪᱟᱣᱮᱫ ᱛᱟᱭᱟ᱾ ᱛᱚ ᱯᱷᱟᱭᱱᱟᱞᱤ ᱫᱩᱞᱟᱹᱲᱤᱭᱟᱹ ᱠᱚ, ᱩᱵ ᱠᱚᱫᱚ ᱠᱟᱹᱯᱪᱤ ᱦᱩᱭᱱᱟ ᱟᱨ ᱱᱤᱛᱚᱜ ᱫᱚ ᱪᱟᱞᱟᱣ ᱦᱩᱭᱩᱜ ᱠᱟᱱᱟ ᱚᱲᱟᱜ᱾ ᱛᱚ ᱜᱟᱛᱮ ᱠᱚ, ᱚᱲᱟᱜ ᱥᱮᱱ ᱠᱮ ᱵᱟᱫ ᱯᱟᱭᱨᱟᱜ ᱪᱟᱞᱟᱣ ᱦᱩᱭᱱᱟ ᱜᱟᱰᱟ ᱛᱮ᱾ ᱜᱟᱰᱟ ᱨᱮ ᱯᱟᱭᱨᱟᱜ ᱞᱮ ᱦᱮᱡ ᱠᱟᱱ ᱛᱟᱦᱮᱱᱟ ᱟᱨ ᱱᱚᱰᱮ ᱢᱤᱫᱴᱮᱡ ᱤᱭᱩᱱᱤᱠ ᱪᱤᱡᱽ ᱧᱮᱞ ᱞᱟᱹᱜᱤᱫ ᱧᱟᱢᱚᱜ ᱞᱮᱱᱟ᱾ ᱧᱮᱞᱮ ᱯᱮ, ᱱᱩᱭ ᱫᱚᱱᱮᱫ ᱛᱟᱦᱮᱱᱟ ᱟᱨ ᱠᱟᱴᱟ ᱨᱮ ᱪᱟᱯᱯᱚᱞ ᱯᱷᱟᱥᱟᱭᱮᱱ ᱛᱟᱭᱟ, ᱚᱱᱟ ᱯᱟᱴᱟ ᱪᱟᱯᱯᱚᱞ, ᱯᱟᱴᱟ ᱪᱟᱯᱯᱚᱞ ᱦᱚᱨᱚᱜ ᱨᱮᱱᱟᱜ ᱪᱮᱫ ᱛᱟᱦᱮᱱᱟ ᱱᱩᱭ ᱵᱩᱡᱽ ᱫᱟᱲᱮᱭᱟᱜ ᱠᱟᱱᱟᱭ᱾ ᱦᱟᱛᱟᱣ ᱛᱮ ᱟᱞᱚᱯᱮ ᱦᱟᱛᱟᱣᱟ ᱛᱤᱥ ᱨᱮᱜᱮ᱾ ᱛᱚ ᱜᱟᱛᱮ ᱠᱚ, ᱪᱟᱯᱯᱚᱞ ᱢᱟ ᱯᱷᱟᱥᱟᱣᱮᱱ, ᱟᱫᱚ ᱪᱮᱫ ᱞᱮᱠᱟ ᱠᱚ ᱩᱰᱩᱝ ᱫᱟ ᱱᱩᱠᱩ ᱧᱮᱞ ᱠᱚ ᱛᱟᱵᱚᱱ ᱯᱮ, ᱟᱨ ᱛᱤᱱᱟᱹᱜ ᱡᱳᱨ ᱠᱚ ᱞᱟᱜᱟᱣ ᱠᱟᱫᱟ ᱱᱚᱣᱟ ᱪᱟᱯᱯᱚᱞ ᱩᱰᱩᱝ ᱞᱟᱹᱜᱤᱫ᱾ ᱯᱟᱴᱟ ᱪᱟᱯᱯᱚᱞ ᱦᱚᱨᱚᱜ ᱨᱮᱱᱟᱜ ᱱᱚᱛᱤᱡᱟ ᱧᱮᱞ ᱛᱟᱵᱚᱱ ᱯᱮ᱾ ᱛᱚ ᱫᱩᱞᱟᱹᱲᱤᱭᱟᱹ ᱠᱚ, ᱱᱤᱛᱚᱜ ᱫᱚ ᱦᱩᱭᱩᱜ ᱠᱟᱱᱟ ᱟᱹᱭᱩᱵ ᱵᱮᱞᱟ ᱟᱨ ᱤᱧᱤᱧ ᱪᱟᱞᱟᱜ ᱠᱟᱱᱟ ᱵᱟᱯᱞᱟ ᱚᱲᱟᱜ᱾ ᱵᱟᱯᱞᱟ ᱚᱲᱟᱜ ᱥᱮᱱ ᱠᱮ ᱵᱟᱫ ᱱᱚᱸᱰᱮᱧ ᱧᱟᱢ ᱠᱮᱫ ᱠᱚᱣᱟ ᱠᱟᱹᱴᱤᱡ ᱜᱟᱱ ᱜᱟᱛᱮ᱾ ᱛᱚ ᱫᱩᱞᱟᱹᱲᱤᱭᱟᱹ ᱠᱚ, ᱧᱮᱞ ᱫᱟᱲᱮᱭᱟᱜ ᱵᱚᱱ ᱵᱟᱯᱞᱟ ᱚᱲᱟᱜ ᱨᱮ ᱪᱮᱫ ᱞᱮᱠᱟ ᱮᱱᱮᱡ ᱥᱮᱨᱮᱧ ᱠᱚᱠᱚ ᱟᱹᱜᱩ ᱟᱠᱟᱫ ᱠᱚᱣᱟ᱾ ᱟᱨ ᱫᱩᱞᱟᱹᱲᱤᱭᱟᱹ ᱠᱚ, ᱤᱱᱟᱹᱜ ᱢᱚᱡᱽ ᱮᱱᱮᱡ ᱥᱮᱨᱮᱧ ᱦᱩᱭᱩᱜ ᱠᱟᱱᱟ ᱥᱮ, ᱪᱮᱫ ᱪᱚᱧ ᱞᱟᱹᱭ ᱵᱚᱱ᱾ ᱟᱨ ᱱᱚᱣᱟ ᱮᱱᱮᱡ ᱥᱮᱨᱮᱧ ᱵᱟᱠᱷᱨᱟ ᱯᱷᱩᱞ ᱵᱷᱤᱰᱤᱭᱳ ᱧᱮᱞ ᱥᱟᱱᱟᱭᱮᱫ ᱵᱚᱱ ᱠᱷᱟᱱ ᱰᱤᱥᱠᱨᱤᱯᱥᱚᱱ ᱪᱮᱠ ᱛᱟᱵᱚᱱ ᱯᱮ᱾ ᱟᱨ ᱫᱩᱞᱟᱹᱲᱤᱭᱟᱹ ᱠᱚ, ᱡᱟᱦᱟᱸᱭ ᱠᱚᱜᱮ ᱱᱚᱣᱟ ᱪᱮᱱᱮᱞ ᱨᱮ ᱱᱟᱣᱟ ᱜᱮ ᱢᱮᱱᱟᱜ ᱵᱚᱱ ᱠᱷᱟᱱ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱡᱚᱦᱟᱨ᱾